ᱟᱯᱮ ᱫᱚ ᱚᱞ ᱪᱤᱠᱤ ᱞᱤᱯᱤ ᱯᱨᱚᱪᱟᱨ ᱯᱨᱚᱥᱟᱨ ᱫᱚᱯᱮ ᱢᱮᱱ ᱮᱫᱟ, ᱢᱮᱱᱠᱷᱟᱱ ᱢᱤᱫᱴᱮᱡ ᱜᱟᱱ ᱯᱨᱟᱭᱵᱷᱮᱴ ᱛᱮ ᱵᱤᱞᱰᱤᱝ ᱥᱮ ᱚᱲᱟᱜ ᱠᱚᱯᱮ ᱥᱮᱸᱫᱽᱨᱟᱭᱮᱫ ᱠᱟᱱᱟ, ᱡᱮ ᱛᱤᱱᱟᱹᱜ ᱦᱚᱲ ᱜᱤᱫᱽᱨᱟᱹ ᱢᱮᱱᱟᱜ ᱠᱚᱣᱟ ᱩᱱᱠᱩ ᱚᱞ ᱪᱤᱠᱤ ᱞᱤᱯᱤ ᱵᱚᱱ ᱪᱮᱫ ᱟᱠᱚᱣᱟ᱾ ᱚᱞ ᱪᱤᱠᱤ ᱞᱤᱯᱤ ᱞᱟᱹᱜᱩᱭ ᱫᱚᱯᱮ ᱢᱮᱱᱫᱟ, ᱞᱮᱠᱤᱱ ᱪᱤᱠᱟ ᱞᱮᱠᱟ ᱠᱟᱛᱮ ᱚᱱᱟ ᱞᱟᱦᱟ ᱥᱮᱫ ᱵᱟᱲᱦᱟᱣᱟ, ᱚᱱᱟ ᱫᱚ ᱵᱟᱯᱮ ᱦᱩᱫᱤᱥ ᱵᱤᱪᱟᱹᱨ ᱮᱫᱟ᱾ ᱡᱟᱦᱟᱸ ᱞᱮᱠᱟ ᱱᱩᱭ ᱠᱩᱲᱤᱴᱟᱜ ᱯᱮ ᱟᱸᱡᱚᱢ ᱠᱮᱫᱮ ᱜᱮᱭᱟ, ᱱᱩᱭ ᱞᱟᱹᱭ ᱦᱚᱪᱚᱭᱮᱫᱼᱟ ᱡᱮ ᱵᱟᱝᱟ ᱚᱞ ᱪᱤᱠᱤ ᱯᱟᱲᱦᱟᱣ ᱨᱮᱱᱟᱜ ᱫᱚᱯᱮ ᱥᱮ ᱯᱮ ᱞᱟᱹᱜᱩ ᱨᱮᱱᱟᱜ ᱫᱚᱯᱮ ᱪᱮᱥᱴᱟᱭᱟ, ᱟᱨ ᱱᱚᱣᱟ ᱤᱫᱤ ᱠᱟᱛᱮᱱ ᱫᱚ ᱥᱮ ᱢᱤᱫᱴᱤᱡ ᱡᱟᱭᱜᱟ ᱞᱮ ᱮᱢᱚᱜᱼᱟ, ᱥᱮ ᱱᱚᱣᱟ ᱤᱫᱤ ᱠᱟᱛᱮᱱ ᱡᱟᱦᱟᱱᱟᱜ ᱢᱤᱫᱴᱤᱡ ᱡᱳᱜᱟᱡᱳᱜᱽ ᱞᱮ ᱫᱚᱦᱚᱭᱟ, ᱚᱱᱟ ᱫᱚ ᱵᱟᱯᱮ ᱵᱤᱪᱟᱹᱨᱮᱜᱼᱟ᱾ ᱛᱚ ᱱᱩᱭ ᱠᱩᱲᱤ ᱫᱚ ᱚᱱᱟ ᱴᱷᱤᱠᱟᱹ ᱠᱟᱣᱱᱟ ᱵᱟᱭ ᱴᱷᱤᱠᱟᱹ ᱠᱟᱣᱱᱟ᱾ ᱛᱚ ᱱᱚᱣᱟ ᱡᱟᱦᱟᱸ ᱵᱷᱟᱥᱟ ᱨᱮᱱᱟᱜ ᱡᱤᱱᱤᱥ ᱠᱟᱱᱟ, ᱱᱚᱣᱟ ᱫᱚ, ᱱᱚᱣᱟ ᱨᱮᱱᱟᱜ ᱠᱟᱹᱢᱤ ᱫᱚ ᱥᱚᱨᱠᱟᱨᱟᱜ ᱠᱟᱱᱟ᱾ ᱡᱚᱵᱠᱤ ᱱᱚᱣᱟ ᱨᱮᱱᱟᱜ ᱢᱟᱝ ᱫᱚ ᱦᱩᱭ ᱫᱟᱲᱮᱭᱟᱜᱼᱟ ᱡᱮ ᱵᱟᱝᱟ ᱯᱟᱵᱽᱞᱤᱠ ᱠᱚ ᱫᱚᱦᱚ ᱫᱟᱲᱮᱭᱟᱜᱼᱟ, ᱟᱞᱮ ᱱᱚᱣᱟ ᱛᱮᱞᱮ ᱯᱟᱲᱦᱟᱜᱼᱟ ᱥᱮ ᱱᱚᱣᱟ ᱛᱮᱞᱮ ᱯᱟᱲᱦᱟᱜᱼᱟ, ᱥᱮ ᱱᱚᱣᱟ ᱤᱫᱤ ᱠᱟᱛᱮ ᱫᱚ ᱟᱞᱮ ᱞᱮ ᱵᱮᱵᱚᱥᱛᱷᱟ ᱢᱤᱫᱴᱤᱡ ᱫᱚᱨᱠᱟᱨ, ᱱᱚᱣᱟ ᱤᱫᱤ ᱠᱟᱛᱮ ᱫᱚ ᱟᱢ ᱢᱤᱫᱴᱤᱡ ᱢᱟᱝ ᱮᱢ ᱫᱚᱦᱚ ᱫᱟᱲᱮᱭᱟᱜᱼᱟ᱾ ᱵᱟᱹᱠᱤ ᱱᱚᱣᱟ ᱤᱫᱤ ᱠᱟᱛᱮ ᱫᱚ ᱡᱮ ᱟᱢ ᱥᱠᱩᱞ ᱵᱮᱱᱟᱣ ᱠᱟᱛᱮ ᱱᱤᱡᱮ ᱛᱮᱫ ᱛᱮᱢ ᱯᱟᱲᱦᱟᱜᱼᱟ, ᱱᱚᱣᱟ ᱫᱚ ᱢᱤᱫᱴᱤᱡ ᱥᱚᱢᱵᱷᱚᱵ ᱵᱟᱝ ᱠᱟᱱᱟ᱾ ᱛᱟᱦᱚᱞᱮ ᱠᱷᱟᱱ ᱫᱚ ᱟᱢ ᱵᱟᱝᱜᱟᱞᱤ, ᱩᱰᱤᱭᱟᱹ, ᱦᱤᱱᱫᱤ ᱥᱮ ᱤᱝᱞᱤᱥ, ᱱᱚᱣᱟ ᱠᱚᱫᱚ ᱪᱤᱠᱟᱹᱢ ᱪᱮᱫᱮᱜᱼᱟ? ᱥᱠᱩᱞ ᱨᱮ ᱥᱮᱱ ᱠᱟᱛᱮᱢ ᱪᱮᱫᱮᱜᱼᱟ, ᱥᱮ ᱱᱚᱣᱟ ᱞᱟᱜᱟᱱ ᱛᱮ ᱟᱞᱟᱜᱽ ᱵᱮᱵᱚᱥᱛᱷᱟ ᱡᱟᱦᱟᱸᱭ ᱠᱚ ᱮᱢ ᱟᱠᱟᱫ ᱢᱮᱭᱟ? ᱵᱟᱝᱟ ᱥᱮ᱾ ᱛᱚ ᱱᱚᱜᱼᱚ ᱱᱟ ᱠᱚ ᱩᱭᱦᱟᱹᱨ ᱵᱷᱟᱵᱽᱱᱟ ᱠᱟᱛᱮ ᱠᱚ ᱨᱚᱲᱟ, ᱟᱨ ᱡᱟᱦᱟᱱᱟᱜ ᱜᱮ ᱨᱚᱲ ᱜᱤᱰᱤ ᱨᱚᱲ ᱫᱚ ᱵᱟᱠᱚ ᱨᱚᱲᱟ᱾ ᱚᱱᱟ ᱠᱚ ᱵᱷᱟᱥᱟ ᱡᱟᱦᱟᱸ ᱞᱮᱠᱟ ᱟᱢᱮᱢ ᱪᱮᱫ ᱟᱠᱟᱫᱼᱟ, ᱱᱚᱣᱟ ᱦᱚᱸ ᱚᱱᱠᱟ ᱜᱮᱢ ᱪᱮᱫᱟ᱾ ᱡᱩᱫᱤ ᱥᱚᱨᱠᱟᱨ ᱟᱢ ᱱᱚᱣᱟ ᱨᱮᱱᱟᱜ ᱢᱤᱫᱴᱤᱡ ᱵᱮᱵᱚᱥᱛᱷᱟᱭ ᱮᱢᱟᱢᱟ, ᱥᱮ ᱱᱚᱣᱟ ᱯᱟᱲᱦᱟᱣ ᱞᱟᱜᱟᱱ ᱛᱮ ᱟᱢ ᱢᱤᱫᱴᱤᱡ ᱥᱚᱦᱚᱡᱳᱜᱽ ᱢᱮᱭᱟᱭ, ᱟᱫᱚ ᱱᱚᱣᱟ ᱨᱮᱱᱟᱜ ᱢᱟᱝ ᱜᱮ ᱵᱟᱢ ᱫᱚᱦᱚᱭ ᱠᱷᱟᱱ ᱥᱚᱨᱠᱟᱨ ᱴᱷᱮᱱ ᱫᱚ ᱩᱱᱤ ᱪᱤᱠᱟᱹᱭ ᱵᱮᱵᱚᱥᱛᱷᱟ ᱟᱢᱟ? ᱟᱫᱚ ᱟᱢᱟᱜ ᱢᱮᱱ ᱫᱚ ᱡᱮ ᱵᱟᱝᱟ ᱥᱚᱨᱠᱟᱨ ᱴᱷᱮᱱ ᱢᱟᱝ ᱮᱢ ᱫᱚᱦᱚᱭᱟ, ᱢᱟᱱᱮ ᱥᱠᱩᱞ ᱵᱟᱠᱷᱨᱟ ᱡᱟᱭᱜᱟ ᱦᱚᱸ ᱟᱢ ᱜᱮ ᱮᱢᱚᱜ ᱢᱮ, ᱥᱠᱩᱞ ᱦᱚᱸ ᱟᱢ ᱜᱮ ᱵᱮᱱᱟᱣ ᱛᱟᱨᱟᱭ ᱢᱮ, ᱟᱨ ᱢᱟᱱᱮ ᱢᱟᱥᱴᱟᱨ ᱦᱚᱸ ᱱᱤᱡᱮ ᱜᱮ ᱢᱟᱥᱴᱟᱨ ᱛᱟᱨᱟᱜ ᱢᱮ, ᱢᱟᱥᱴᱟᱨ ᱵᱟᱢ ᱧᱟᱢ ᱠᱚ ᱠᱷᱟᱱ, ᱥᱮ ᱪᱮᱫ ᱞᱟᱹᱭ ᱥᱟᱱᱟᱭᱮᱫ ᱢᱮᱭᱟ ᱟᱢ?